ᱯᱮ ᱧᱮᱞ ᱫᱟᱲᱮᱭᱟᱜ ᱠᱟᱱᱟ ᱱᱤᱭᱟᱹ ᱥᱟᱡᱽᱱᱟ ᱯᱟᱛᱟ ᱨᱮᱱᱟᱜ, ᱱᱤᱭᱟᱹ ᱫᱚ ᱯᱟᱹᱣᱨᱟᱹ ᱵᱷᱟᱹᱴᱤ ᱠᱟᱱᱟ᱾ ᱯᱮ ᱧᱮᱞ ᱫᱟᱲᱮᱭᱟᱜ ᱠᱟᱱᱟ ᱦᱟᱱᱮ ᱦᱟᱱᱮ ᱟᱹᱰᱤ ᱡᱤᱞᱤᱧ ᱦᱟᱹᱵᱤᱡ ᱦᱟᱱᱮ ᱫᱟᱨᱮ ᱟᱲᱮ ᱟᱲᱮ ᱛᱮ ᱯᱟᱹᱣᱨᱟᱹ ᱵᱷᱟᱹᱴᱤ ᱯᱮ ᱧᱮᱞ ᱫᱟᱲᱮᱭᱟᱜ ᱠᱟᱱᱟ᱾ ᱟᱨ ᱱᱤᱭᱟᱹ ᱟᱲᱮ ᱦᱚᱸ ᱦᱟᱱᱮ ᱫᱟᱨᱮ ᱟᱲᱮ ᱛᱮ ᱦᱟᱱᱮ ᱟᱹᱰᱤ ᱡᱤᱞᱤᱧ ᱵᱮᱲᱦᱟᱭ ᱛᱮ᱾ ᱱᱚᱜᱼᱚᱭ ᱯᱮ ᱧᱮᱞ ᱮᱫᱟ, ᱱᱤᱛᱚᱜ ᱥᱟᱡᱽᱱᱟ ᱯᱟᱛᱟᱧ ᱵᱚᱞᱚ ᱟᱠᱟᱱᱟ ᱟᱨ ᱦᱟᱱᱮ ᱵᱷᱚᱠᱛᱟ ᱠᱚ ᱟᱹᱪᱩᱨᱮᱫ ᱠᱚᱣᱟ, ᱧᱮᱞ ᱧᱟᱢᱚᱜ ᱠᱟᱱᱟ᱾ ᱟᱨ ᱡᱟᱦᱟᱸ ᱵᱷᱤᱭᱩᱧ ᱧᱮᱞ ᱦᱚᱪᱚᱭᱮᱫ ᱯᱮᱭᱟ, ᱯᱩᱨᱟᱹ ᱮᱠᱮᱱ ᱦᱚᱲ, ᱮᱠᱮᱱ ᱦᱚᱲ ᱠᱚ ᱡᱟᱢᱟᱣ ᱟᱠᱟᱱ ᱛᱟᱵᱚᱱᱟ᱾ ᱟᱹᱰᱤ ᱞᱟᱹᱴᱩ ᱛᱮ ᱢᱮᱱᱟᱜᱼᱟ᱾ ᱱᱤᱭᱟᱹ ᱢᱤᱫᱴᱮᱱ ᱯᱩᱠᱷᱨᱤ ᱢᱮᱱᱟᱜᱼᱟ, ᱯᱩᱠᱷᱨᱤ ᱛᱮ ᱯᱩᱨᱟᱹ ᱟᱹᱪᱩᱨ ᱛᱮ ᱢᱮᱱᱟᱜ ᱠᱚᱣᱟ, ᱯᱮ ᱧᱮᱞ ᱫᱟᱲᱮᱭᱟᱠᱚ ᱠᱟᱱᱟ᱾ ᱮᱭ ᱠᱟᱱᱟ ᱵᱷᱚᱠᱛᱟ ᱟᱹᱪᱩᱨᱟᱜ᱾ ᱥᱟᱡᱽᱱᱟ ᱯᱟᱛᱟ, ᱱᱚᱰᱮ ᱵᱷᱚᱠᱛᱟ ᱠᱚ ᱟᱹᱪᱩᱨᱮᱫ ᱠᱚᱣᱟ ᱥᱮᱫᱟᱭ ᱠᱷᱚᱡ᱾ ᱟᱫᱚ ᱚᱱᱟᱜᱮ ᱠᱩᱞᱤ ᱵᱟᱲᱟ ᱠᱚ ᱦᱟᱸᱜ ᱱᱚᱰᱮᱱ ᱠᱚ ᱠᱚᱢᱤᱴᱤ᱾ ᱯᱮ ᱧᱮᱞ ᱮᱫᱟ, ᱛᱷᱚᱲᱟ ᱠᱞᱤᱠ᱾ ᱟᱯᱮ ᱯᱮ ᱧᱮᱞ ᱫᱟᱲᱮᱭᱟᱠᱚ ᱠᱟᱱᱟ ᱛᱤᱱᱟᱹᱜ ᱦᱚᱲ ᱠᱚ ᱦᱮᱡ ᱠᱟᱱᱟ ᱡᱮᱞᱮᱧ ᱡᱮᱞᱮᱧ ᱠᱷᱚᱡ᱾ ᱱᱤᱭᱟᱹ ᱵᱤᱦᱟᱨ ᱠᱷᱚᱡ, ᱡᱷᱟᱲᱠᱷᱚᱸᱰ ᱠᱷᱚᱡ ᱠᱚ ᱦᱮᱡ ᱠᱟᱱᱟ ᱡᱮᱞᱮᱧ ᱡᱮᱞᱮᱧ᱾ ᱱᱤᱭᱟᱹ ᱫᱚ ᱢᱤᱫᱴᱮᱱ ᱯᱩᱠᱷᱨᱤ ᱠᱟᱱᱟ, ᱟᱯᱮ ᱯᱮ ᱧᱮᱞ ᱫᱟᱲᱮᱭᱟᱜ ᱠᱟᱱᱟ ᱯᱩᱨᱟᱹ ᱱᱤᱭᱟᱹ ᱡᱮᱞᱮᱧ ᱡᱮᱞᱮᱧ ᱛᱮ ᱠᱚ ᱢᱮᱞᱟᱭᱮᱫᱟ᱾ ᱟᱨ ᱱᱤᱭᱟᱹ ᱜᱚᱴᱟ ᱜᱮ ᱦᱚᱲ ᱦᱮᱱᱟᱜ ᱠᱚᱣᱟ, ᱧᱮᱞ ᱟᱹᱰᱤ ᱞᱟᱹᱴᱩ ᱛᱮ ᱢᱮᱱᱟᱜᱼᱟ, ᱯᱮ ᱧᱮᱞ ᱫᱟᱲᱮᱭᱟᱠᱚ ᱠᱟᱱᱟ᱾ ᱚᱱᱟ ᱯᱩᱠᱷᱨᱤ ᱠᱟᱱᱟ, ᱟᱯᱮ ᱧᱮᱞ ᱫᱟᱲᱮᱭᱟᱠᱚ ᱠᱟᱱᱟ ᱠᱚ᱾ ᱟᱹᱰᱤ ᱦᱟᱡᱟᱨ ᱠᱚ ᱥᱚᱝᱠᱷᱟ ᱠᱚ ᱦᱤᱡᱩᱜ ᱠᱟᱱᱟ ᱚᱸᱰᱮ ᱯᱨᱚᱛᱮᱠ ᱥᱟᱞ ᱱᱤᱭᱟᱹ ᱯᱟᱛᱟ ᱧᱮᱞ ᱞᱟᱹᱜᱤᱫ ᱛᱮ᱾ ᱢᱟ ᱛᱚᱵᱮ ᱟᱨ ᱵᱚᱱ ᱧᱮᱞ ᱮᱫᱟ ᱦᱟᱸᱜ᱾ ᱟᱯᱮ ᱧᱮᱞ ᱫᱟᱲᱮᱭᱟᱜ ᱠᱟᱱᱟ ᱱᱤᱭᱟᱹ ᱥᱟᱡᱽᱱᱟ ᱯᱟᱛᱟ ᱨᱮᱱᱟᱜ, ᱱᱤᱭᱟᱹ ᱫᱚ ᱯᱟᱹᱣᱨᱟᱹ ᱵᱷᱟᱹᱴᱤ ᱠᱟᱱᱟ᱾ ᱯᱮ ᱧᱮᱞ ᱫᱟᱲᱮᱭᱟᱜ ᱠᱟᱱᱟ ᱦᱟᱱᱮ ᱦᱟᱱᱮ ᱟᱹᱰᱤ ᱡᱮᱞᱮᱧ ᱦᱟᱹᱵᱤᱡ ᱦᱟᱱᱮ ᱫᱟᱨᱮ ᱟᱲᱮ ᱟᱲᱮ ᱛᱮ ᱯᱟᱹᱣᱨᱟᱹ ᱵᱷᱟᱹᱴᱤ ᱯᱮ ᱧᱮᱞ ᱫᱟᱲᱮᱭᱟᱜ ᱠᱟᱱᱟ᱾ ᱟᱨ ᱱᱤᱭᱟᱹ ᱟᱲᱮ ᱦᱚᱸ ᱦᱟᱱᱮ ᱫᱟᱨᱮ ᱟᱲᱮ ᱛᱮ ᱦᱟᱱᱮ ᱟᱹᱰᱤ ᱡᱮᱞᱮᱧ ᱵᱮᱲᱦᱟᱭ ᱛᱮ ᱱᱤᱭᱟᱹ ᱯᱟᱹᱣᱨᱟᱹ ᱵᱷᱟᱹᱴᱤ ᱜᱮ ᱢᱮᱱᱟᱜᱼᱟ᱾ ᱮᱠᱮᱱ ᱦᱚᱲ ᱜᱮᱠᱚ ᱫᱚᱠᱟᱱ ᱟᱠᱟᱫᱟ᱾ ᱟᱨ ᱱᱤᱭᱟᱹ ᱥᱟᱡᱽᱱᱟ ᱯᱟᱛᱟ ᱢᱮᱱᱟᱜᱼᱟ᱾ ᱟᱨ ᱱᱤᱭᱟᱹ ᱫᱚ ᱯᱩᱠᱷᱨᱤ ᱠᱟᱱᱟ, ᱦᱟᱱᱟ ᱡᱚ ᱫᱟᱨᱮ ᱢᱮᱱᱟᱜᱼᱟ ᱟᱲᱮ ᱟᱲᱮ ᱛᱮ, ᱱᱤᱭᱟᱹ ᱛᱟᱞᱟ ᱯᱩᱠᱷᱨᱤ ᱠᱟᱱᱟ᱾ ᱟᱨ ᱦᱟᱱᱟ ᱟᱲᱮ ᱢᱮᱱᱟᱜᱼᱟ ᱵᱷᱚᱠᱛᱟ ᱠᱚ ᱟᱹᱪᱩᱨᱮᱫ ᱠᱚ ᱚᱱᱟ᱾ ᱟᱯᱮ ᱧᱮᱞ ᱫᱟᱲᱮᱭᱟᱜ ᱠᱟᱱᱟ ᱯᱩᱨᱟᱹ ᱱᱤᱭᱟᱹ ᱵᱟᱝᱜᱟᱞ ᱨᱮᱫᱚ ᱵᱮᱥᱴ ᱯᱟᱹᱣᱨᱟᱹ ᱟᱹᱠᱷᱨᱤᱧ ᱵᱷᱟᱹᱴᱤ ᱠᱟᱱᱟ᱾ ᱟᱨᱮᱠ ᱟᱛᱳ ᱠᱷᱚᱡ ᱠᱚ ᱟᱹᱜᱩ ᱟᱠᱟᱫᱟ᱾ ᱫᱚᱠᱟᱱ ᱠᱚ ᱞᱟᱜᱟᱣ ᱠᱟᱫᱟ, ᱯᱮ ᱧᱮᱞ ᱫᱟᱲᱮᱭᱟᱠᱚ ᱠᱟᱱᱟ ᱛᱤᱱᱟᱹᱜ ᱰᱷᱮᱨ᱾ ᱧᱮᱞᱛᱮ ᱱᱤᱭᱟᱹ ᱫᱚ ᱟᱹᱰᱤ ᱦᱟᱦᱟᱲᱟᱧ ᱟᱹᱭᱠᱟᱹᱣ ᱠᱮᱫᱟ᱾ ᱟᱯᱮ ᱪᱮᱫ ᱞᱮᱠᱟ ᱯᱮ ᱟᱹᱭᱠᱟᱹᱣ ᱠᱮᱫᱟ, ᱱᱟᱥᱮᱭᱟᱜ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ᱾ ᱯᱮ ᱧᱮᱞ ᱫᱟᱲᱮᱭᱟᱜ ᱠᱟᱱᱟ, ᱧᱤᱫᱟᱹ ᱯᱟᱹᱣᱨᱟᱹ ᱵᱷᱟᱹᱴᱤ ᱠᱟᱱᱟ᱾ ᱯᱟᱹᱣᱨᱟᱹ ᱵᱷᱟᱹᱴᱤ ᱮᱠᱮᱱ ᱠᱟᱱᱟ, ᱮᱠᱮᱱ ᱯᱟᱹᱣᱨᱟᱹ ᱵᱷᱟᱹᱴᱤ᱾ ᱪᱟᱠᱷᱱᱟ ᱠᱚ ᱪᱮᱫ ᱠᱚ ᱫᱚᱦᱚ ᱠᱟᱫᱟ, ᱯᱮ ᱧᱮᱞ ᱫᱟᱲᱮᱭᱟᱠᱚ ᱠᱟᱱᱟ᱾